ᱞᱟᱹᱜᱤᱫ ᱚᱠᱟᱴᱟᱜ ᱴᱚᱯᱤᱠ ᱤᱧ ᱧᱟᱢ ᱠᱟᱜ, ᱚᱱᱟ ᱫᱚ child marriage and fanatism. Child marriage ᱫᱚ ᱮᱠᱮᱱ ᱵᱟᱞᱞᱚ ᱵᱤᱵᱟᱦ ᱚᱠᱟᱴᱟᱜ ᱠᱟᱱ, ᱚᱱᱟ ᱫᱚ ᱮᱠᱮᱱ ᱟᱵᱚ ᱥᱟᱱᱛᱟᱲ ᱥᱚᱢᱟᱡᱽ ᱨᱮ ᱢᱚᱛᱚ ᱫᱚ ᱵᱟᱝ, ᱢᱮᱱᱠᱷᱟᱱ ᱮᱴᱟᱜ ᱮᱴᱟᱜ ᱥᱚᱢᱟᱡᱽ ᱨᱮᱦᱚᱸ ᱱᱚᱣᱟ ᱫᱚ ᱟᱹᱰᱤ ᱢᱟᱨᱟᱝ ᱢᱤᱫᱴᱮᱡ ᱥᱚᱢᱚᱥᱥᱟ ᱦᱩᱭ ᱠᱟᱱᱟ ᱥᱮ ᱦᱩᱭ ᱤᱫᱤᱜ ᱠᱟᱱᱟ᱾ ᱯᱟᱥᱮᱡ ᱢᱤᱫ ᱪᱟᱸᱫᱳ ᱜᱟᱱ ᱞᱟᱦᱟᱨᱮ ᱥᱮ ᱵᱟᱨ ᱪᱟᱸᱫᱳ ᱜᱟᱱ ᱞᱟᱦᱟᱨᱮ ᱟᱵᱚ ᱟᱥᱟᱢ ᱜᱚᱵᱷᱢᱮᱱᱴ ᱢᱤᱫᱴᱮᱡ ᱯᱚᱫᱚᱠᱷᱮᱯ ᱮ ᱦᱟᱛᱟᱣ ᱞᱮᱫᱟ ᱡᱮ ᱪᱟᱭᱤᱞᱰ ᱢᱮᱨᱮᱡᱽ ᱛᱤᱱᱟᱹᱜ ᱵᱟᱞᱞᱚ ᱵᱤᱵᱟᱦ ᱦᱩᱭ ᱠᱟᱱ ᱞᱟᱦᱟᱛᱮ ᱩᱱᱠᱩ ᱚᱱᱟ ᱨᱮᱡᱤᱥᱴᱟᱨᱰ ᱠᱮᱥ ᱚᱠᱟ ᱠᱚ ᱛᱟᱦᱮᱸ ᱠᱟᱱ ᱚᱱᱟ ᱠᱚ ᱧᱮᱞ ᱞᱟᱹᱜᱤᱫ ᱥᱮ ᱚᱱᱟ ᱠᱚ ᱞᱟᱹᱜᱤᱫ ᱛᱮ ᱤᱱᱤᱥᱤᱭᱮᱴᱤᱵᱷ, ᱚᱠᱚᱭ ᱠᱚᱠᱚ ᱵᱟᱞᱞᱚ ᱵᱤᱵᱟᱦ ᱟᱠᱟᱫ, ᱚᱠᱚᱭ ᱠᱚ ᱚᱱᱟ ᱠᱨᱟᱭᱤᱢ ᱨᱮ ᱢᱮᱱᱟᱜ ᱠᱚ, ᱢᱤᱫᱴᱮᱡ ᱚᱯᱚᱨᱟᱫᱷ ᱠᱟᱱᱟ᱾ ᱚᱱᱟ ᱤᱭᱟᱹᱛᱮ ᱟᱭᱢᱟ ᱡᱟᱭᱜᱟ ᱨᱮ ᱜᱚᱴᱟ ᱟᱥᱟᱢ ᱨᱮ ᱢᱤᱫᱴᱮᱡ ᱣᱮᱵᱷ ᱥᱮ ᱢᱤᱫᱴᱮᱡ ᱰᱷᱮᱣ ᱞᱮᱠᱟ ᱦᱮᱡ ᱞᱮᱱᱟ ᱡᱮ ᱚᱠᱚᱭ ᱠᱚᱠᱚ ᱵᱟᱞᱞᱚ ᱵᱤᱵᱟᱦ ᱟᱠᱟᱫ ᱩᱱᱠᱩ ᱫᱚᱠᱚ ᱥᱟᱵ ᱦᱚᱪᱚᱜ ᱠᱟᱱᱟ ᱚᱱᱠᱟ ᱢᱮᱱᱛᱮ᱾ ᱟᱫᱚ ᱡᱟᱭᱦᱳᱠ, ᱱᱚᱣᱟ ᱵᱟᱞᱞᱚ ᱵᱤᱵᱟᱦ ᱥᱮ ᱪᱟᱭᱤᱞᱰ ᱢᱮᱨᱮᱡᱽ ᱫᱚ ᱱᱚᱝᱠᱟᱱᱟᱜ ᱢᱤᱫᱴᱮᱡ ᱥᱚᱢᱚᱥᱥᱟ ᱠᱟᱱᱟ ᱚᱠᱟᱴᱟᱜ ᱫᱚ ᱟᱵᱚ ᱮᱠᱮᱱ ᱦᱚᱲ ᱥᱚᱢᱟᱡᱽ ᱨᱮᱫᱚ ᱵᱟᱝ, ᱢᱮᱱᱠᱷᱟᱱ ᱮᱴᱟᱜ ᱥᱚᱢᱟᱡᱽ ᱨᱮᱦᱚᱸ ᱵᱚᱱ ᱧᱮᱞ ᱟᱹᱜᱩᱭᱮᱫᱟ᱾ ᱟᱨ ᱪᱮᱫᱟᱜ ᱦᱩᱭᱩᱜ ᱠᱟᱱᱟ, ᱪᱮᱫ ᱠᱟᱠᱷᱟᱱᱟᱜ ᱛᱮ ᱦᱩᱭᱩᱜ ᱠᱟᱱᱟ? ᱯᱨᱚᱛᱷᱚᱢ ᱨᱮᱫᱚ ᱢᱤᱫᱴᱮᱡ ᱵᱚᱱ ᱧᱮᱞᱟ, ᱟᱵᱚ ᱥᱚᱢᱟᱡᱽ ᱨᱮᱵᱚᱱ ᱧᱮᱞᱟ ᱥᱮ ᱮᱴᱟᱜ ᱥᱚᱢᱟᱡᱽ ᱨᱮᱦᱚᱸ ᱵᱚᱱ ᱧᱮᱞᱟ, ᱯᱨᱚᱛᱷᱚᱢ ᱨᱮᱫᱚ ᱠᱟᱱᱟ ᱜᱚᱜᱚ ᱵᱟᱵᱟᱣᱟᱜ ᱥᱤᱠᱠᱷᱟ ᱵᱟᱹᱱᱩᱜ ᱤᱭᱟᱹᱛᱮ, ᱜᱚᱜᱚ ᱵᱟᱵᱟ ᱤᱱᱟᱹᱜ ᱚᱞᱚᱜ ᱯᱟᱲᱦᱟᱜ ᱵᱟᱝ ᱠᱟᱱ ᱛᱮᱠᱚ ᱱᱚᱣᱟ ᱫᱚ ᱦᱩᱭᱩᱜ ᱠᱟᱱᱟ᱾ ᱡᱮᱞᱮᱠᱟ ᱜᱚᱜᱚ ᱵᱟᱵᱟ ᱚᱞᱚᱜ ᱯᱟᱲᱦᱟᱜ ᱵᱟᱭ ᱵᱟᱲᱟᱭ ᱠᱷᱟᱡ ᱪᱮᱫ ᱦᱩᱭᱩᱜᱼᱟ? ᱩᱱᱤᱭᱟᱜ ᱟᱭᱟᱜ ᱦᱩᱫᱤᱥ ᱡᱚᱝ ᱚᱱᱟ ᱵᱟᱝ ᱛᱟᱦᱮᱱ ᱛᱟᱭᱟ᱾ ᱟᱨ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱟᱱ ᱢᱤᱫᱴᱮᱡ ᱩᱢᱮᱨ ᱨᱮ ᱡᱮ ᱵᱟᱯᱞᱟ ᱦᱩᱭᱩᱜ, ᱚᱱᱟ ᱵᱟᱠᱚ ᱦᱩᱫᱤᱥ ᱧᱟᱢᱟ᱾ ᱟᱨ ᱵᱟᱞᱞᱚ ᱵᱤᱵᱟᱦ ᱥᱮ ᱪᱟᱭᱤᱞᱰ ᱢᱮᱨᱮᱡᱽ ᱫᱚ ᱪᱮᱫ ᱠᱟᱱᱟ? ᱚᱠᱟᱴᱟᱜ ᱩᱢᱮᱨ ᱞᱟᱦᱟᱨᱮ ᱢᱤᱫᱴᱮᱡ ᱜᱤᱫᱽᱨᱟᱹᱭ ᱵᱟᱯᱞᱟᱜ ᱠᱟᱱ, ᱚᱱᱟ ᱫᱚ ᱵᱟᱞᱞᱚ ᱵᱤᱵᱟᱦ ᱢᱮᱱᱛᱮ ᱠᱚ ᱢᱮᱛᱟᱜ ᱠᱟᱱᱟ᱾ ᱚᱱᱠᱟ ᱜᱮᱵᱚᱱ ᱧᱮᱞᱟ, ᱜᱚᱜᱚ ᱵᱟᱵᱟ ᱛᱤᱱᱨᱮ ᱟᱠᱚ ᱵᱟᱠᱚ ᱚᱞᱚᱜ ᱯᱟᱲᱦᱟᱜ ᱠᱟᱱ ᱠᱷᱟᱡ ᱥᱮ ᱟᱠᱚᱣᱟᱜ ᱥᱤᱠᱠᱷᱟ ᱵᱟᱹᱱᱩᱜ ᱛᱟᱠᱚ ᱠᱷᱟᱡ, ᱟᱠᱚ ᱫᱚ ᱜᱤᱫᱽᱨᱟᱹᱣᱟᱜ ᱵᱷᱚᱵᱤᱥᱥᱚᱛ ᱞᱟᱹᱜᱤᱫ ᱛᱮᱦᱚᱸ ᱵᱟᱠᱚ ᱥᱟᱯᱲᱟᱣ ᱫᱟᱲᱮᱭᱟᱠᱚ ᱠᱟᱱᱟ᱾ ᱟᱨ ᱚᱱᱟ ᱤᱭᱟᱹᱛᱮ ᱱᱤᱛ ᱦᱟᱹᱵᱤᱡ ᱟᱵᱚᱣᱟᱜ ᱥᱚᱢᱟᱡᱽ ᱨᱮᱦᱚᱸ ᱯᱟᱨᱥᱮᱱᱴᱮᱡᱽ ᱯᱟᱥᱮᱡ ᱠᱚᱢᱟᱣ ᱠᱟᱱᱟ, ᱤᱱᱟᱹᱜ ᱥᱚᱝᱠᱷᱟ ᱫᱚ ᱵᱟᱹᱱᱩᱜᱼᱟ, ᱢᱮᱱᱠᱷᱟᱱ ᱮᱱᱦᱚᱸ ᱟᱫᱚᱢ ᱟᱫᱚᱢ ᱡᱟᱭᱜᱟ ᱨᱮᱫᱚ ᱵᱟᱞᱞᱚ ᱵᱤᱵᱟᱦ ᱫᱚ ᱦᱩᱭᱩᱜ ᱠᱟᱱ ᱜᱮᱭᱟ᱾ ᱟᱨᱦᱚᱸ ᱢᱤᱫᱴᱮᱡ ᱠᱟᱨᱚᱱ ᱵᱚᱱ ᱧᱮᱞᱟ, ᱢᱤᱫᱴᱮᱡ ᱫᱚ ᱦᱩᱭᱱᱟ ᱢᱤᱫᱴᱮᱱ ᱥᱚᱢᱟᱡᱽ ᱨᱮᱱᱟᱜ ᱱᱤᱭᱚᱢ, ᱥᱚᱢᱟᱡᱽ ᱨᱮᱱᱟᱜ ᱱᱤᱭᱚᱢ, ᱡᱮ ᱥᱚᱢᱟᱡᱽ ᱨᱮ ᱱᱚᱝᱠᱟ ᱱᱤᱭᱚᱢ ᱢᱮᱱᱟᱜᱼᱟ ᱡᱮ ᱠᱩᱲᱤ ᱜᱤᱫᱽᱨᱟᱹ ᱫᱚ ᱟᱹᱰᱤ ᱫᱤᱱ ᱦᱟᱹᱵᱤᱡ ᱫᱚ ᱵᱟᱝ ᱫᱚᱦᱚ ᱠᱚ ᱦᱩᱭᱩᱜᱼᱟ ᱚᱲᱟᱜ ᱨᱮ, ᱩᱱᱠᱩ ᱫᱚ ᱜᱷᱟᱨᱚᱸᱡᱽ ᱨᱮᱫᱚ ᱵᱟᱝ ᱫᱚᱦᱚ ᱠᱚ ᱦᱩᱭᱩᱜᱼᱟ᱾ ᱡᱮᱞᱮᱠᱟ ᱟᱵᱚᱣᱟᱜ ᱥᱚᱢᱟᱡᱽ ᱨᱮᱦᱚᱸ ᱡᱮᱞᱮᱠᱟ ᱢᱤᱫᱴᱮᱡ ᱠᱩᱲᱤ ᱜᱤᱫᱽᱨᱟᱹ ᱛᱷᱚᱲᱟ ᱜᱟᱱᱮ ᱦᱟᱨᱟ ᱞᱮᱱ ᱠᱷᱟᱡ ᱜᱮ ᱢᱮᱱᱟᱠᱚ, "ᱟᱫᱚ ᱯᱮᱲᱟ ᱠᱚᱫᱚ ᱵᱟᱯᱮ ᱟᱛᱟᱝᱮᱫ ᱠᱚᱣᱟ? ᱯᱮᱲᱟ ᱫᱚ ᱵᱟᱠᱚ ᱩᱰᱩᱠᱚᱜ ᱠᱟᱱᱟ? ᱛᱤᱥ ᱯᱮ ᱵᱟᱯᱞᱟᱭᱮᱭᱟ?" ᱠᱟᱨᱚᱱ ᱚᱱᱟ ᱩᱢᱮᱨ ᱢᱮᱱᱟᱵᱚᱱ ᱨᱟᱹᱫᱤᱜ ᱠᱟᱱᱟᱭ ᱥᱮ ᱩᱢᱮᱨ ᱦᱩᱭᱮᱱ ᱛᱟᱭᱟ᱾ ᱛᱚ ᱚᱱᱟ ᱫᱚ ᱪᱮᱫ ᱢᱤᱫᱴᱮᱱ ᱱᱤᱭᱚᱢ ᱞᱮᱠᱟ ᱦᱩᱭ ᱠᱟᱱᱟ ᱡᱮ ᱠᱩᱲᱤ ᱜᱤᱫᱽᱨᱟᱹ ᱫᱚ ᱩᱥᱟᱹᱨᱟ ᱥᱮ ᱠᱚᱲᱟ ᱜᱤᱫᱽᱨᱟᱹ ᱦᱚᱸ ᱩᱥᱟᱹᱨᱟ ᱵᱟᱯᱞᱟᱜ ᱦᱩᱭᱩᱜᱼᱟ᱾ ᱟᱨ ᱚᱱᱟ ᱚᱱᱠᱟ ᱦᱩᱫᱤᱥ ᱡᱚᱝ ᱤᱭᱟᱹᱛᱮ ᱱᱤᱛ ᱦᱟᱹᱵᱤᱡ ᱟᱫᱚᱢᱟᱜ ᱡᱟᱭᱜᱟ ᱨᱮ ᱥᱮ ᱟᱵᱚ ᱛᱟᱞᱟ ᱨᱮᱦᱚᱸ ᱟᱫᱚᱢ ᱟᱫᱚᱢ ᱡᱟᱭᱜᱟ ᱨᱮ ᱚᱱᱟ ᱫᱚ ᱦᱩᱭᱩᱜ ᱠᱟᱱᱟ᱾ ᱛᱟᱭᱚᱢ ᱛᱮᱵᱚᱱ ᱧᱮᱞᱟ ᱟᱨᱦᱚᱸ ᱢᱤᱫᱴᱮᱡ ᱠᱟᱨᱚᱱ ᱫᱚ ᱦᱩᱭ ᱫᱟᱲᱮᱭᱟᱜᱼᱟ, ᱠᱩᱲᱤ ᱜᱤᱫᱽᱨᱟᱹ ᱠᱚ ᱵᱤᱥᱮᱥ ᱠᱟᱭᱛᱮ ᱩᱱᱠᱩᱣᱟᱜ ᱟᱠᱚᱣᱟᱜ ᱚᱠᱟᱴᱟᱜ ᱥᱴᱮᱴᱟᱥ ᱥᱮ ᱢᱤᱫᱴᱮᱡ ᱯᱚᱨᱤᱪᱚᱭ ᱚᱱᱟ ᱵᱟᱹᱱᱩᱜᱼᱟ᱾ ᱡᱮᱞᱮᱠᱟ ᱠᱩᱲᱤ ᱜᱤᱫᱽᱨᱟᱹ ᱠᱟᱱᱟᱭ, ᱱᱩᱭ ᱫᱚ ᱪᱮᱫ ᱦᱚᱸ ᱵᱟᱭ ᱪᱤᱠᱟ ᱫᱟᱲᱮᱭᱟᱜᱼᱟ, ᱠᱩᱲᱤ ᱜᱤᱫᱽᱨᱟᱹ ᱠᱟᱱᱟᱭ, ᱱᱮᱸᱜᱷᱟ ᱦᱚᱪᱚᱜᱼᱟᱭ, ᱪᱮᱫ ᱮ ᱪᱤᱠᱟᱭᱟ ᱱᱩᱭ ᱠᱩᱲᱤ ᱜᱤᱫᱽᱨᱟᱹ ᱫᱚ, ᱪᱮᱫ ᱠᱚ ᱪᱤᱠᱟ ᱫᱟᱲᱮᱭᱟᱜᱼᱟ ᱠᱩᱲᱤ ᱜᱤᱫᱽᱨᱟᱹ ᱫᱚ? ᱮᱠᱮᱱ ᱱᱩᱭ ᱫᱚ ᱪᱟᱞᱟᱣ ᱠᱟᱛᱮ ᱢᱤᱫᱴᱮᱡ ᱮᱴᱟᱜ ᱦᱚᱲᱟᱜ ᱜᱷᱟᱨᱚᱸᱡᱽ ᱮ ᱧᱮᱞᱟ ᱥᱮ ᱡᱚᱜᱟᱲ ᱡᱚᱛᱚᱱᱟ ᱥᱮ ᱚᱸᱰᱮ ᱫᱟᱠᱟ ᱩᱛᱩᱭᱟ᱾ ᱪᱮᱫ ᱵᱟᱠᱷᱨᱟ ᱱᱩᱭ ᱫᱚ ᱯᱟᱲᱦᱟᱜ ᱡᱟᱹᱨᱩᱲ ᱦᱩᱭᱱᱟ? ᱪᱮᱫ ᱵᱟᱠᱷᱨᱟ ᱱᱩᱭ ᱫᱚ ᱥᱠᱩᱞ ᱠᱩᱞᱮ ᱡᱟᱹᱨᱩᱲ ᱦᱩᱭᱱᱟ? ᱥᱠᱩᱞ ᱠᱩᱞᱮ ᱠᱟᱱ ᱠᱷᱟᱡ ᱢᱟ ᱯᱚᱭᱥᱟ ᱪᱟᱞᱟᱜ ᱠᱟᱱᱟ ᱥᱮ ᱠᱷᱚᱨᱚᱪ ᱵᱚᱨᱚᱪ ᱜᱚᱜᱚ ᱵᱟᱵᱟ ᱮᱢᱚᱜ ᱦᱩᱭᱩᱜ ᱠᱟᱱᱟ᱾ ᱛᱚ ᱚᱱᱟᱛᱮ ᱩᱱᱤ ᱫᱚ ᱮᱴᱟᱜ ᱦᱚᱲᱟᱜ ᱜᱷᱟᱨᱚᱸᱡᱽ ᱨᱮ ᱩᱥᱟᱹᱨᱟ ᱡᱮᱢᱚᱱ ᱵᱚᱱ ᱠᱩᱞ ᱠᱟᱭ, ᱡᱮᱢᱚᱱ ᱮᱴᱟᱜ ᱜᱷᱟᱨᱚᱸᱡᱽ ᱨᱮ ᱪᱟᱞᱟᱣ ᱠᱟᱛᱮ ᱮᱴᱟᱜ ᱜᱷᱟᱨᱚᱸᱡᱽ ᱮ ᱧᱮᱞ᱾ ᱟᱨ ᱵᱚᱱ ᱧᱮᱞᱟ ᱟᱨᱦᱚᱸ ᱢᱤᱫᱴᱮᱡ ᱵᱚᱱ ᱧᱮᱞᱟ ᱠᱩᱲᱤ ᱜᱤᱫᱽᱨᱟᱹᱣᱟᱜ ᱨᱩᱠᱷᱤᱭᱟᱹ ᱥᱮ ᱥᱮᱯᱴᱤ᱾ ᱠᱩᱲᱤ ᱜᱤᱫᱽᱨᱟᱹ ᱛᱤᱱ ᱨᱮᱠᱚ ᱦᱟᱨᱟᱜᱼᱟ, ᱟᱭᱢᱟ ᱜᱚᱜᱚ ᱵᱟᱵᱟ ᱜᱮᱠᱚ ᱨᱚᱲᱟ, "ᱦᱟᱨᱟᱭᱮᱱᱟᱭ ᱠᱩᱲᱤ ᱜᱤᱫᱽᱨᱟᱹ ᱫᱚ, ᱵᱟᱞᱮ ᱰᱟᱱᱴᱟᱣ ᱫᱟᱲᱮᱣᱟᱭ ᱠᱟᱱᱟ, ᱟᱹᱰᱤ ᱢᱩᱥᱠᱤᱞ ᱟᱹᱭᱠᱟᱹᱜ ᱠᱟᱱᱟ ᱰᱟᱱᱴᱟᱣᱮ ᱞᱟᱹᱜᱤᱫ ᱛᱮ, ᱵᱟᱭ ᱟᱸᱡᱚᱢᱟ ᱠᱟᱛᱷᱟ, ᱥᱮ ᱚᱠᱟ ᱥᱮᱫ ᱪᱚᱭ ᱪᱟᱞᱟᱜ, ᱢᱤᱫ ᱛᱟᱞᱟ ᱨᱮ ᱫᱟᱬᱟᱱᱟ᱾" ᱛᱚ ᱚᱱᱟᱛᱮ ᱩᱱᱤᱭᱟᱜ ᱫᱚ ᱢᱤᱫᱴᱮᱡ ᱢᱚᱡᱽ ᱢᱤᱫᱴᱮᱡ ᱩᱯᱟᱹᱭ ᱫᱚ ᱢᱮᱱᱟᱜᱼᱟ ᱡᱮ ᱩᱱᱤ ᱫᱚ ᱵᱟᱯᱞᱟ ᱠᱟᱭ ᱦᱩᱭᱩᱜᱼᱟ᱾ ᱵᱟᱯᱞᱟ ᱞᱮᱠᱷᱟᱡ ᱫᱚ ᱡᱚᱛᱚ ᱥᱚᱢᱚᱥᱥᱟ ᱨᱮᱱᱟᱜ ᱥᱚᱢᱟᱫᱷᱟᱱ ᱫᱚ ᱪᱟᱵᱟᱜᱼᱟ, ᱚᱱᱮ ᱚᱱᱠᱟ ᱦᱩᱫᱤᱥᱚᱜᱼᱟ᱾